ᱜᱩᱰ ᱢᱚᱨᱱᱤᱝ ᱮᱵᱷᱨᱤᱣᱟᱱ᱾ ᱤᱧ ᱥᱴᱟᱨᱴ ᱠᱮᱫ ᱛᱟᱵᱚᱱᱟ ᱥᱮᱛᱟᱜ ᱥᱮᱛᱟᱜ ᱨᱮ ᱡᱚᱜ ᱵᱟᱲᱟ ᱠᱟᱹᱢᱤ ᱠᱚ᱾ ᱟᱨ ᱛᱮᱦᱮᱧ ᱮᱵᱷᱮᱱ ᱛᱚᱨᱟ ᱢᱳᱵᱟᱭᱤᱞ ᱤᱧ ᱧᱮᱞ ᱠᱮᱜᱼᱟ, ᱡᱚᱠᱷᱚᱱ ᱩᱱ ᱥᱚᱢᱚᱭ ᱤᱧ ᱧᱮᱞ ᱠᱮᱜᱼᱟ ᱠᱤ ᱥᱟᱱᱛᱟᱲᱤ ᱤᱱᱰᱟᱥᱴᱨᱤ ᱨᱤᱱᱤᱡ ᱢᱤᱫᱴᱟᱝ ᱦᱤᱨᱳᱭᱤᱱ ᱚᱧᱡᱚᱞᱤ ᱦᱟᱸᱥᱫᱟ, ᱩᱱᱤᱭᱟᱜ ᱵᱷᱤᱰᱤᱭᱳ ᱵᱷᱟᱭᱨᱟᱞ ᱟᱠᱟᱱ ᱠᱷᱟᱹᱛᱤᱨ ᱮ ᱜᱚᱡ ᱟᱠᱟᱱᱟᱭ᱾ ᱛᱚ ᱵᱷᱟᱹᱵᱤ ᱠᱮᱜ ᱤᱧ ᱪᱚᱞᱚ, ᱱᱚᱣᱟ ᱵᱷᱞᱚᱜ ᱵᱷᱤᱰᱤᱭᱳ ᱢᱟᱫᱽᱫᱷᱚᱢ ᱛᱮᱜᱮ ᱠᱤᱪᱷᱤ ᱠᱟᱛᱷᱟ ᱵᱚᱱ ᱚᱱᱟ ᱤᱫᱤᱭᱟᱛᱮ ᱵᱚᱱ ᱨᱚᱲ ᱞᱮᱜᱮ᱾ ᱟᱨ ᱟᱥᱟᱭᱮᱫ ᱤᱧ ᱥᱟᱱᱟᱢ ᱠᱚᱜᱮ ᱠᱩᱲᱤ ᱜᱤᱫᱽᱨᱟᱹ ᱠᱚ ᱡᱟᱦᱟᱸ ᱛᱤᱱᱟᱹᱜ ᱢᱮᱱᱟᱜ ᱯᱮᱭᱟ, ᱟᱯᱮ ᱦᱚᱸᱯᱮ ᱟᱹᱠᱤᱞᱚᱜᱼᱟ ᱯᱮ, ᱜᱮᱭᱟᱱᱚᱜᱼᱟ ᱯᱮ, ᱵᱩᱡᱷᱟᱹᱣ ᱟᱯᱮ᱾ ᱛᱚ ᱤᱧ ᱪᱮᱫ ᱞᱟᱹᱭ ᱥᱟᱱᱟᱧ ᱠᱟᱱᱟ ᱟᱨ ᱵᱩᱡᱷᱟᱹᱣ ᱞᱟᱹᱜᱤᱫ ᱨᱤᱠᱟᱹᱭ ᱛᱟᱵᱚᱱ ᱯᱮ, ᱤᱧ ᱪᱮᱫ ᱵᱩᱡᱷᱟᱹᱣ ᱦᱚᱪᱚ ᱥᱟᱱᱟᱧ ᱠᱟᱱᱟ ᱟᱯᱮ ᱜᱮ᱾ ᱡᱷᱚᱛᱚ ᱞᱚᱵᱷ ᱨᱤᱞᱮᱥᱚᱱᱥᱤᱯ ᱜᱮ ᱟᱴᱨᱟᱠᱥᱚᱱ ᱠᱷᱚᱱ ᱥᱴᱟᱨᱴᱚᱜᱼᱟ ᱟᱨ ᱵᱟᱝᱠᱷᱟᱱ ᱫᱚ ᱯᱷᱨᱮᱱᱰᱥᱤᱯ ᱠᱷᱚᱱ ᱥᱴᱟᱨᱴᱚᱜᱼᱟ᱾ ᱛᱚ ᱡᱩᱣᱟᱹᱱ ᱵᱮᱲᱟ ᱨᱮᱢᱟ ᱟᱹᱰᱤᱜᱟᱱ ᱡᱚᱴᱟᱣ ᱠᱚ ᱮᱢᱟᱱ ᱠᱚ, ᱢᱟᱱᱮ ᱟᱹᱰᱤᱜᱟᱱ ᱦᱚᱲ ᱥᱟᱞᱟᱜ ᱠᱚᱱᱴᱟᱠᱴ ᱨᱮᱵᱚᱱ ᱦᱤᱡᱩᱜ ᱟᱵᱚᱱ, ᱯᱷᱨᱮᱱᱰ ᱥᱟᱨᱠᱚᱞ ᱠᱚᱦᱚᱸ ᱥᱮᱬᱟ ᱜᱮ ᱛᱟᱦᱮᱱ ᱛᱟᱵᱚᱱᱟ᱾ ᱛᱚ ᱫᱩᱞᱟᱹᱲ ᱦᱩᱭᱩᱜᱼᱟ, ᱚᱱᱟ ᱫᱚ ᱪᱮᱫ ᱦᱚᱸ ᱢᱟᱨᱟᱝ ᱠᱟᱛᱷᱟ ᱵᱟᱝ ᱠᱟᱱᱟ᱾ ᱢᱮᱱᱠᱷᱟᱱ ᱡᱚᱠᱷᱚᱱ ᱜᱮ ᱟᱯᱮ ᱨᱤᱞᱮᱥᱚᱱᱥᱤᱯ ᱨᱮᱯᱮ ᱦᱤᱡᱩᱜᱼᱟ, ᱢᱤᱫᱴᱟᱝ ᱠᱟᱛᱷᱟ ᱫᱷᱮᱭᱟᱱ ᱨᱮ ᱫᱚᱦᱚᱭ ᱯᱮ ᱠᱤ ᱱᱚᱣᱟ ᱫᱚ ᱟᱴᱨᱟᱠᱥᱚᱱ ᱠᱟᱱᱟ ᱥᱮ ᱞᱚᱵᱷ ᱠᱟᱱᱟ᱾ ᱡᱩᱫᱤ ᱟᱯᱮᱭᱤᱡ ᱯᱟᱨᱴᱱᱟᱨ ᱵᱟᱨᱚᱢᱵᱟᱨ, ᱢᱟᱱᱮ ᱠᱷᱟᱥ ᱠᱚᱨᱮ ᱠᱩᱲᱤ ᱦᱚᱯᱚᱱ ᱜᱮ ᱯᱷᱳᱨᱥ ᱦᱚᱪᱚᱜ ᱟᱠᱚ, ᱛᱚ ᱡᱩᱫᱤ ᱟᱯᱮᱭᱤᱡ ᱯᱟᱨᱴᱱᱟᱨ ᱟᱯᱮᱭᱟᱜ ᱤᱱᱴᱟᱨᱮᱥᱴ ᱵᱟᱝ ᱛᱟᱦᱮᱱ ᱛᱩᱞᱩᱡ ᱦᱚᱸ ᱟᱯᱮ ᱯᱷᱳᱨᱥ ᱮᱫ ᱯᱮᱭᱟᱭ ᱟᱨ ᱢᱟᱱᱮ ᱨᱳᱢᱟᱱᱥ ᱠᱚ ᱮᱢᱟᱱ ᱠᱚ ᱞᱟᱹᱜᱤᱫ, ᱛᱚ ᱧᱮᱞᱮ ᱯᱮ ᱩᱱᱤ ᱛᱤᱱᱟᱹᱜ ᱮ ᱯᱷᱳᱨᱥ ᱮᱫᱟᱭ, ᱢᱟᱱᱮ ᱱᱤᱦᱟᱹᱛᱤ ᱟᱯᱮᱭᱟᱜ ᱤᱪᱪᱷᱟᱹ ᱵᱟᱝ ᱛᱟᱦᱮᱱ ᱛᱩᱞᱩᱡ ᱨᱮᱦᱚᱸ ᱟᱯᱮ ᱵᱟᱫᱽᱫᱷᱚᱭᱮᱫ ᱯᱮ ᱜᱮᱭᱟᱭ᱾ ᱛᱚ ᱚᱱᱠᱟᱱ ᱦᱚᱲ ᱠᱚᱫᱚ ᱠᱷᱚᱱ ᱫᱚ ᱥᱟᱭᱤᱰ ᱨᱮ ᱛᱟᱦᱮᱱ ᱫᱚᱨᱠᱟᱨ᱾ ᱟᱨ ᱡᱟᱦᱟᱸᱭ ᱦᱚᱲ, ᱟᱨ ᱱᱚᱣᱟ ᱫᱚ ᱠᱚᱢᱚᱱ ᱠᱟᱛᱷᱟ ᱠᱟᱱ ᱜᱮᱭᱟ ᱠᱤ ᱦᱚᱸ ᱫᱩᱞᱟᱹᱲ ᱨᱮ ᱱᱚᱣᱟ ᱠᱚ ᱡᱤᱱᱤᱥ ᱠᱚᱢᱚᱱ ᱜᱮᱭᱟ, ᱢᱮᱱᱠᱷᱟᱱ ᱡᱩᱫᱤ ᱢᱤᱫᱴᱟᱝ ᱦᱚᱲ ᱟᱯᱮᱭᱟᱜ ᱱᱤᱭᱩᱰ ᱯᱤᱠᱪᱚᱨ, ᱱᱤᱭᱩᱰ ᱵᱷᱤᱰᱤᱭᱳ ᱵᱟᱝ ᱚᱱᱠᱟᱱᱟᱜ ᱢᱳᱢᱮᱱᱴ ᱨᱮᱱᱟᱜ ᱡᱟᱦᱟᱱᱟᱜ ᱡᱤᱱᱤᱥ ᱡᱟᱦᱟᱸ ᱠᱤ ᱢᱳᱵᱟᱭᱤᱞ ᱰᱤᱵᱷᱟᱭᱤᱥ ᱨᱮ ᱟᱹᱜᱩ ᱥᱟᱱᱟᱭᱮ ᱠᱟᱱᱟ, ᱵᱟᱝ ᱱᱮᱴ ᱛᱮ ᱟᱹᱜᱩ ᱥᱟᱱᱟᱭᱮ ᱠᱟᱱᱟ, ᱚᱱᱞᱟᱭᱤᱱ ᱛᱮ ᱟᱹᱜᱩ ᱥᱟᱱᱟᱭᱮ ᱠᱟᱱᱟ, ᱚᱱᱞᱟᱭᱤᱱ ᱛᱮᱢᱟ ᱵᱟᱝ, ᱢᱟᱲᱟᱝ ᱢᱟ ᱯᱨᱟᱭᱵᱷᱮᱴᱞᱤ ᱜᱮ ᱱᱟᱦᱟᱜ, ᱰᱤᱵᱷᱟᱭᱤᱥ ᱨᱮ ᱟᱹᱜᱩᱭᱮᱱᱟ ᱢᱟᱱᱮ ᱫᱚ ᱵᱷᱟᱹᱵᱤ ᱯᱮ ᱡᱟᱦᱟᱸ ᱛᱤᱥᱚᱜ ᱨᱮᱦᱚᱸ ᱩᱞᱴᱟᱹ ᱜᱮ ᱚᱱᱟ ᱞᱤᱠ ᱫᱟᱲᱮᱭᱟᱜᱼᱟ᱾ ᱟᱨ ᱩᱱᱤ ᱟᱯᱮᱭᱟᱜ ᱯᱨᱟᱭᱵᱷᱮᱥᱤ ᱨᱮ ᱩᱱᱟᱹᱝ ᱫᱷᱮᱭᱟᱱ ᱵᱟᱭ ᱮᱢᱟᱜ ᱠᱟᱱᱟᱭ, ᱪᱮᱫᱟᱜ ᱥᱮ ᱡᱩᱫᱤ ᱩᱱᱤ ᱟᱯᱮᱭᱟᱜ ᱯᱨᱟᱭᱵᱷᱮᱥᱤ ᱫᱷᱮᱭᱟᱱᱮ ᱮᱢᱟᱜ ᱠᱷᱟᱱ ᱫᱚ ᱦᱩᱱᱟᱹᱝ ᱰᱤᱵᱷᱟᱭᱤᱥ ᱛᱮᱫᱚ ᱛᱤᱥ ᱨᱮᱦᱚᱸ ᱟᱯᱮᱭᱟᱜ ᱱᱤᱭᱩᱰ ᱯᱤᱠᱪᱚᱨ, ᱱᱤᱭᱩᱰ ᱯᱷᱳᱴᱳ ᱠᱤ ᱡᱟᱦᱟᱱᱟᱜ ᱜᱮ ᱵᱟᱝ ᱟᱹᱜᱩ ᱠᱮᱭᱟᱭ᱾ ᱵᱟᱲᱟᱭ ᱜᱮᱭᱟᱵᱚᱱ ᱰᱤᱵᱷᱟᱭᱤᱥ ᱠᱚᱫᱚ ᱦᱮᱠᱚᱜ ᱜᱮᱭᱟ, ᱟᱨ ᱡᱩᱫᱤ ᱦᱚᱸ ᱟᱹᱠᱷᱨᱤᱧᱟᱢ ᱢᱟᱨᱮ ᱰᱤᱵᱷᱟᱭᱤᱥ, ᱚᱱᱟ ᱨᱮᱱᱟᱜ ᱰᱟᱴᱟ ᱨᱤᱠᱚᱵᱷᱟᱨ ᱦᱚᱸ ᱜᱟᱱᱚᱜ ᱜᱮᱭᱟ᱾ ᱛᱚ ᱱᱚᱝᱠᱟ ᱛᱮ ᱤᱫᱤᱭᱟᱛᱮ ᱟᱹᱰᱤᱜᱟᱱ ᱯᱨᱚᱵᱞᱮᱢ ᱠᱨᱤᱭᱮᱴᱚᱜᱼᱟ ᱤᱱ ᱯᱷᱤᱭᱩᱪᱟᱨ᱾ ᱛᱚ ᱩᱱᱤ ᱛᱤᱥ ᱨᱮᱦᱚᱸ ᱚᱱᱟ ᱵᱟᱭ ᱠᱷᱚᱡᱚᱜᱼᱟᱭ, ᱡᱟᱦᱟᱸᱭ ᱟᱯᱮ ᱡᱤᱣᱮᱫ ᱡᱤᱵᱚᱱ ᱵᱷᱳᱨ ᱫᱩᱞᱟᱹᱲ ᱥᱟᱱᱟᱭᱮᱭᱟ ᱠᱤ ᱟᱯᱮ ᱥᱟᱶ ᱨᱮ ᱫᱚᱦᱚ ᱥᱟᱱᱟᱭᱮᱭᱟ, ᱛᱚ ᱩᱱᱤ ᱦᱚᱲ ᱛᱤᱥ ᱨᱮᱦᱚᱸ ᱚᱱᱟ ᱵᱟᱭ ᱠᱟᱹᱢᱤᱭᱟ᱾ ᱫᱚᱥᱟᱨ ᱠᱟᱛᱷᱟ ᱦᱩᱭᱩᱜ ᱠᱟᱱᱟ, ᱛᱤᱥ ᱨᱮᱦᱚᱸ ᱟᱞᱚᱯᱮ ᱯᱟᱹᱛᱭᱟᱹᱣ ᱠᱚᱣᱟ ᱡᱟᱦᱟᱸᱭ ᱦᱚᱲ ᱠᱤ, ᱢᱟᱱᱮ ᱟᱹᱰᱤ ᱢᱟᱨᱟᱝ ᱢᱟᱨᱟᱝ ᱠᱚ ᱯᱨᱚᱢᱤᱡᱟᱠᱚ ᱠᱚᱲᱟ ᱦᱚᱯᱚᱱ ᱠᱚᱫᱚ ᱠᱤ ᱤᱧ ᱟᱢᱜᱤᱧ ᱵᱟᱯᱞᱟᱜᱼᱟ, ᱟᱢ ᱞᱟᱹᱜᱤᱫ ᱛᱮ ᱤᱧ ᱫᱩᱱᱤᱭᱟᱹ ᱥᱟᱞᱟᱜ ᱤᱧ ᱛᱟᱯᱟᱢᱚᱜᱼᱟ, ᱫᱩᱱᱤᱭᱟᱹ ᱥᱟᱞᱟᱜ ᱤᱧ ᱠᱷᱟᱹᱯᱟᱹᱨᱤᱭᱟᱹᱣ ᱫᱟᱲᱮᱭᱟᱜᱼᱟ᱾ ᱢᱮᱱᱠᱷᱟᱱ ᱪᱮᱫᱟᱜ ᱥᱮ ᱚᱱᱠᱟᱱᱟᱜ ᱥᱤᱪᱩᱭᱮᱥᱚᱱ ᱚᱱᱠᱟ ᱞᱚᱵᱷ ᱞᱟᱭᱤᱯᱷ ᱨᱮ ᱡᱟᱹᱥᱛᱤ ᱵᱟᱝ ᱠᱨᱤᱭᱮᱴᱚᱜᱼᱟ, ᱡᱟᱦᱟᱸ ᱫᱟᱨᱟᱭ ᱛᱮᱠᱤ ᱩᱱᱤᱭᱟᱜ ᱠᱟᱛᱷᱟ ᱛᱤᱱᱟᱹᱜ ᱥᱟᱹᱨᱤᱭᱟ ᱥᱮ ᱮᱲᱮᱭᱟ ᱚᱱᱟ ᱯᱨᱩᱯᱷ ᱧᱟᱢ ᱞᱟᱹᱜᱤᱫ ᱛᱮ᱾ ᱟᱨ ᱥᱟᱹᱨᱤ ᱱᱤᱱᱟᱹᱜ ᱢᱟᱧ ᱞᱟᱹᱭᱟᱯᱮ ᱠᱟᱱᱟ, ᱡᱩᱫᱤ ᱚᱱᱠᱟᱱᱟᱜ ᱥᱤᱪᱩᱭᱮᱥᱚᱱ ᱡᱟᱦᱟᱱᱟᱜ ᱠᱨᱤᱭᱮᱴᱚᱜᱼᱟ ᱥᱮ ᱟᱭᱳᱼᱵᱟᱵᱟ ᱴᱷᱮᱱ ᱟᱹᱵᱤᱱᱟᱜ ᱫᱩᱞᱟᱹᱲ ᱠᱟᱛᱷᱟ ᱥᱚᱫᱚᱨ ᱨᱮᱱᱟᱜ ᱵᱟᱝᱠᱷᱟᱱ ᱡᱟᱦᱟᱱᱟᱜ, ᱛᱚ ᱩᱱᱟᱹᱜ ᱥᱚᱢᱚᱭ ᱫᱚ ᱩᱱᱤ ᱠᱚᱲᱟ ᱦᱚᱯᱚᱱ ᱫᱚ ᱚᱴᱳᱢᱮᱴᱤᱠᱟᱞᱤ ᱵᱞᱚᱠ ᱜᱤᱰᱤ ᱠᱟᱢᱟᱭ, ᱵᱟᱠᱷᱟᱱ ᱥᱟᱭᱤᱰ ᱜᱤᱰᱤ ᱠᱟᱢᱛᱮ ᱯᱟᱨᱚᱢ ᱥᱟᱦᱟᱜ ᱟᱭ, ᱥᱟᱦᱟ ᱡᱚᱝᱟᱭ, ᱵᱩᱡᱷᱟᱹᱣ᱾ ᱩᱱᱟᱹᱜ ᱤᱭᱟᱹ ᱫᱚ, ᱡᱟᱦᱟᱸ ᱞᱮᱠᱟ ᱠᱚ ᱞᱟᱹᱭᱟᱠᱚ ᱚᱱᱠᱟ ᱫᱚ ᱛᱤᱥ ᱨᱮᱦᱚᱸ ᱵᱟᱠᱚ ᱠᱟᱹᱢᱤᱭᱟᱠᱚ᱾ ᱛᱚ ᱢᱤᱫᱴᱟᱝ ᱦᱚᱲ ᱛᱤᱱᱟᱹᱜ ᱵᱤᱥᱣᱟᱥ ᱨᱮᱱᱟᱜ ᱠᱟᱛᱷᱟ ᱤᱱᱟᱹᱜ ᱵᱤᱥᱣᱟᱥᱟᱭ ᱯᱮ, ᱠᱤᱱᱛᱩ ᱚᱱᱟ ᱡᱮ ᱟᱯᱮᱭᱟᱜ ᱵᱤᱥᱣᱟᱥ ᱡᱤᱛᱟᱹᱣ ᱠᱟᱛᱮ ᱟᱯᱮᱭᱟᱜ ᱦᱚᱲᱢᱚ ᱥᱟᱞᱟᱜ ᱮ ᱠᱷᱮᱞᱳᱸᱰ ᱠᱷᱟᱢᱲᱟᱭᱟ, ᱚᱱᱟ ᱫᱚ ᱪᱟᱱᱥ ᱟᱞᱚᱯᱮ ᱮᱢᱟᱭᱟ᱾ ᱟᱯᱮᱭᱟᱜ ᱛᱤ ᱨᱮᱜᱮ ᱡᱷᱚᱛᱚᱱᱟᱜ ᱢᱮᱱᱟᱜᱼᱟ, ᱟᱯᱮ ᱛᱤᱱᱟᱹᱜ ᱥᱮᱯᱴᱤ ᱨᱮ ᱱᱤᱡᱮ ᱜᱮᱯᱮ ᱫᱚᱦᱚᱜᱼᱟ ᱯᱮ᱾ ᱟᱨ ᱚᱧᱡᱚᱞᱤ ᱦᱟᱸᱥᱫᱟ ᱢᱟ ᱱᱟᱦᱟᱜ ᱵᱟᱵᱚ ᱨᱩᱣᱟᱹᱲ ᱫᱟᱲᱮᱭᱟᱭᱟ ᱱᱚᱣᱟ ᱫᱷᱩᱲᱤ ᱫᱷᱟᱹᱨᱛᱤ ᱛᱮ, ᱢᱮᱱᱠᱷᱟᱱ ᱡᱟᱦᱟᱸ ᱛᱤᱱᱟᱹᱜ ᱜᱮ ᱟᱵᱚ ᱟᱥᱮ ᱯᱟᱥᱮ ᱨᱮ ᱜᱷᱚᱴᱚᱱᱟ ᱜᱷᱚᱴᱟᱜᱼᱟ, ᱚᱱᱟ ᱜᱷᱚᱴᱚᱱᱟ ᱠᱚᱫᱚ ᱥᱚᱵᱩ ᱵᱮᱲᱮ ᱟᱵᱚ ᱫᱷᱮᱭᱟᱱ ᱨᱮᱵᱚᱱ ᱫᱚᱦᱚᱭᱟ᱾ ᱟᱨ ᱠᱤᱪᱷᱩ ᱠᱤᱪᱷᱩ ᱥᱤᱠᱷᱱᱟᱹᱛ ᱚᱸᱰᱮ ᱠᱷᱚᱱ ᱦᱚᱸ ᱦᱟᱛᱟᱣ ᱨᱮᱱᱟᱜ ᱢᱮᱱᱟᱜ ᱛᱟᱵᱚᱱᱟ ᱠᱤ ᱩᱱᱤ ᱱᱚᱣᱟ ᱵᱷᱩᱞ ᱠᱷᱟᱹᱛᱤᱨ ᱛᱮ ᱟᱡᱟᱜ ᱞᱟᱭᱤᱯᱷ ᱨᱮ ᱱᱚᱣᱟ ᱯᱨᱚᱵᱞᱮᱢ ᱠᱨᱤᱭᱮᱴ ᱮᱱᱟ, ᱛᱚ ᱤᱧ ᱚᱱᱟ ᱡᱮᱢᱚᱱ ᱞᱟᱭᱤᱯᱷ ᱨᱮ ᱟᱞᱚᱧ ᱜᱟᱹᱞᱛᱤ ᱢᱟ, ᱚᱱᱠᱟ ᱵᱷᱟᱹᱵᱤ ᱯᱮ ᱠᱩᱲᱤ ᱜᱤᱫᱽᱨᱟᱹ ᱠᱚ᱾ ᱟᱨ ᱟᱯᱮ ᱱᱤᱡᱮᱨᱟᱜ ᱤᱡᱽᱡᱚᱛ ᱢᱚᱦᱚᱛ ᱱᱤᱡᱮ ᱜᱮ ᱡᱚᱜᱟᱣ ᱫᱚᱦᱚᱭ ᱯᱮ᱾ ᱫᱩᱞᱟᱹᱲ ᱫᱚ ᱛᱤᱥ ᱨᱮᱦᱚᱸ ᱤᱢᱯᱚᱨᱴᱮᱱᱥ ᱫᱚ ᱵᱟᱝ ᱠᱟᱱᱟ, ᱫᱩᱞᱟᱹᱲ ᱫᱚ ᱧᱟᱢᱚᱜ ᱜᱮᱭᱟ᱾ ᱟᱨ ᱡᱟᱦᱟᱸᱭ ᱟᱢᱮ ᱫᱩᱞᱟᱹᱲ ᱢᱮᱭᱟ, ᱩᱱᱤ ᱫᱚ ᱛᱤᱥ ᱨᱮᱦᱚᱸ ᱱᱚᱝᱠᱟ ᱫᱚ ᱦᱚᱨ ᱰᱟᱦᱟᱨ ᱨᱮ ᱵᱟᱭ ᱵᱮᱡᱤᱛ ᱢᱮᱭᱟ᱾ ᱟᱨ ᱡᱟᱦᱟᱸᱭ ᱠᱚ ᱱᱟᱦᱟᱜ ᱫᱩᱞᱟᱹᱲ ᱧᱩᱛᱩᱢ ᱛᱮ ᱟᱠᱚᱣᱟᱜ ᱢᱟᱱᱮ ᱡᱟᱹᱨᱩᱨᱟᱛ ᱠᱚ ᱯᱩᱨᱟᱹᱣᱮᱫᱼᱟ, ᱩᱱᱠᱩ ᱜᱮ ᱚᱱᱠᱟᱱᱟᱜ ᱠᱟᱹᱢᱤ ᱫᱚᱠᱚ ᱵᱷᱮᱡᱟ ᱢᱮᱭᱟ ᱠᱤ ᱱᱤᱭᱩᱰᱥ ᱯᱷᱳᱴᱳ ᱮᱢᱚᱜ ᱢᱮ, ᱱᱤᱭᱩᱰᱥ ᱪᱮᱴ ᱢᱮ ᱤᱧ ᱥᱟᱶ, ᱢᱟᱱᱮ ᱟᱹᱰᱤᱜᱟᱱ ᱡᱤᱱᱤᱥ ᱚᱱᱠᱟᱱᱟᱜ᱾